ᱥᱟᱨᱱᱟ ᱫᱷᱚᱨᱚᱢ ᱠᱩᱲᱤ ᱥᱟᱹᱨᱤ ᱫᱷᱚᱨᱚᱢ ᱴᱷᱮᱱ ᱡᱮᱛᱮ ᱵᱮᱲᱮ ᱪᱟᱞᱟᱣ ᱮᱱᱟᱭ, ᱛᱚ ᱱᱚᱰᱮ ᱫᱚ ᱡᱚᱢ ᱡᱟᱹᱛᱤ ᱨᱮᱱᱟᱜ ᱟᱵᱚᱥᱭᱚᱠᱚᱛᱟ ᱫᱚ ᱪᱮᱫ ᱢᱮᱱᱟᱜᱼᱟ? ᱥᱟᱨᱱᱟ ᱫᱷᱚᱨᱚᱢ ᱢᱟᱞᱚᱴ ᱨᱮᱱᱟᱜ ᱱᱚᱣᱟ ᱫᱚ ᱵᱮᱵᱚᱥᱛᱷᱟ ᱠᱟᱱᱟ, ᱟᱨ ᱚᱱᱟ ᱠᱷᱚᱱ ᱫᱚ ᱪᱮᱫ ᱦᱚᱸ ᱵᱟᱝ ᱠᱟᱱᱟ᱾ ᱱᱚᱜᱼᱚᱭ ᱡᱮ ᱥᱟᱨᱱᱟ ᱫᱷᱚᱨᱚᱢ ᱦᱚᱲ ᱛᱮᱦᱮᱧ ᱥᱟᱹᱨᱤ ᱫᱷᱚᱨᱚᱢ ᱨᱮ ᱡᱩᱫᱤ ᱢᱤᱫᱴᱟᱝ ᱠᱩᱲᱤ ᱜᱤᱫᱽᱨᱟᱹᱭ ᱡᱟᱶᱟᱭᱚᱜ ᱠᱟᱱᱟ, ᱛᱟᱦᱚᱞᱮ ᱚᱸᱰᱮ ᱠᱚ ᱡᱟᱹᱛᱤ ᱛᱚᱞᱟᱭ ᱠᱟᱱᱟ, ᱵᱟᱠᱚ ᱡᱟᱹᱛᱤ ᱨᱩᱣᱟᱹᱲᱮ ᱠᱟᱱᱟ, ᱵᱟᱠᱚ ᱡᱚᱢ ᱡᱟᱹᱛᱤᱭᱮ ᱠᱟᱱᱟ᱾ ᱛᱮᱦᱮᱧ ᱱᱚᱣᱟ ᱰᱤᱵᱷᱟᱭᱤᱰ ᱯᱚᱞᱤᱥᱤ ᱡᱟᱦᱟᱸ ᱛᱮᱭᱟᱨ ᱟᱠᱟᱱᱟ, ᱵᱟ ᱡᱟᱦᱟᱸᱭ ᱥᱟᱹᱨᱤ ᱫᱷᱚᱨᱚᱢᱮ ᱞᱟᱹᱭᱮᱜᱼᱟ, ᱡᱟᱦᱟᱸᱭ ᱥᱟᱨᱱᱟ ᱫᱷᱚᱨᱚᱢᱮ ᱞᱟᱹᱭᱮᱜᱼᱟ, ᱱᱚᱰᱮ ᱢᱤᱫᱴᱟᱝ ᱥᱟᱨᱱᱟ ᱫᱷᱚᱨᱚᱢ ᱛᱮᱦᱮᱧ ᱪᱷᱩᱴᱠᱤ ᱟᱫᱮᱭᱟᱭ ᱵᱟ ᱦᱤᱨᱳᱢᱟᱭ ᱠᱟᱱᱟ᱾ ᱪᱮᱫᱟᱜ? ᱟᱹᱞᱤᱧᱟᱜ ᱩᱯᱨᱩᱢ ᱦᱩᱭᱩᱜ ᱠᱟᱱᱟ ᱥᱨᱤ ᱜᱷᱚᱱᱚᱥᱟᱢ ᱢᱩᱨᱢᱩ, ᱟᱹᱛᱩ ᱫᱮᱵᱽᱥᱩᱲ ᱫᱚ ᱱᱤᱛᱚᱜ ᱢᱮᱱᱟᱜ ᱞᱤᱧᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱥᱜᱳᱵᱤᱱᱫᱽᱯᱩᱨ ᱪᱟᱸᱜᱟ ᱜᱚᱰᱮᱛ ᱵᱟᱵᱟ ᱞᱮᱠᱟᱛᱮᱞᱤᱧ ᱠᱷᱟᱹᱴᱩᱣᱟᱹ ᱠᱟᱱᱟ᱾ ᱡᱚᱢ ᱡᱟᱹᱛᱤ ᱠᱟᱛᱷᱟ ᱨᱟᱠᱟᱵ, ᱪᱮᱫ ᱞᱮᱠᱟ ᱚᱱᱟ ᱥᱤᱥᱴᱮᱢ ᱪᱮᱫ ᱢᱮᱱᱟᱜᱼᱟ? ᱡᱚᱢ ᱡᱟᱹᱛᱤ, ᱡᱟᱹᱛᱤ ᱛᱟᱞᱟ ᱠᱚ, ᱡᱚᱢ ᱵᱤᱴᱞᱟᱹ ᱠᱚ, ᱪᱮᱫ ᱞᱮᱠᱟ ᱚᱱᱟ ᱥᱤᱥᱴᱮᱢ ᱢᱮᱱᱟᱜᱼᱟ? ᱱᱚᱣᱟ ᱟᱵᱚ ᱥᱟᱱᱛᱟᱲ ᱥᱚᱢᱟᱡᱽ ᱨᱮ ᱥᱟᱨᱱᱟ ᱫᱷᱚᱨᱚᱢ ᱨᱮ ᱡᱚᱢ ᱡᱟᱹᱛᱤ ᱢᱮᱱᱟᱜᱼᱟ, ᱡᱟᱹᱛᱤ ᱛᱟᱞᱟ ᱢᱮᱱᱟᱜᱼᱟ, ᱡᱟᱹᱛᱤ ᱨᱩᱣᱟᱹᱲ ᱵᱮᱵᱚᱥᱛᱷᱟ ᱢᱮᱱᱟᱜᱼᱟ᱾ ᱚᱱᱟ ᱪᱮᱫ ᱞᱮᱠᱟ ᱛᱷᱚᱠ ᱠᱤ ᱛᱷᱚᱠ ᱪᱮᱫ ᱞᱮᱠᱟᱱᱟ? ᱚᱱᱟ ᱫᱚ ᱪᱮᱫ ᱞᱮᱠᱟᱱ ᱦᱚᱲ ᱠᱚ ᱡᱚᱢ ᱡᱟᱹᱛᱤ ᱠᱚᱣᱟ, ᱪᱮᱫ ᱞᱮᱠᱟᱱ ᱦᱚᱲ ᱠᱚ ᱡᱟᱹᱛᱤ ᱛᱟᱞᱟ ᱠᱚᱣᱟ? ᱫᱮᱠᱷᱚ, ᱱᱚᱰᱮ ᱡᱟᱦᱟᱸᱭ ᱦᱚᱲ ᱥᱟᱨᱱᱟ ᱫᱷᱚᱨᱚᱢ ᱨᱮᱜᱮ ᱢᱮᱱᱟᱭᱟ, ᱩᱱᱤ ᱦᱚᱲ ᱡᱩᱫᱤ ᱫᱚ ᱵᱟᱹᱴᱤᱭᱮᱱᱟᱭ ᱵᱟ ᱢᱟᱨᱟᱝ ᱨᱩᱣᱟᱹᱭᱮᱱᱟᱭ, ᱩᱱᱤ ᱫᱚᱠᱚ ᱡᱚᱢ ᱡᱟᱹᱛᱤ ᱛᱟᱞᱟᱭᱮᱭᱟ᱾ ᱛᱟᱯᱚᱨᱮ ᱡᱮ ᱡᱟᱹᱛᱤ ᱨᱩᱣᱟᱹᱲ ᱠᱟᱛᱷᱟ ᱡᱟᱦᱟᱸ ᱵᱚ ᱢᱮᱱᱮᱜᱼᱟ, ᱡᱟᱦᱟᱸᱭ ᱦᱚᱲ ᱟᱵᱚ ᱥᱟᱨᱱᱟ ᱫᱷᱚᱨᱚᱢ ᱠᱷᱚᱱ ᱮᱴᱟᱜ ᱫᱷᱚᱨᱚᱢ ᱛᱮ ᱪᱟᱞᱟᱣ ᱮᱱᱟᱭ, ᱩᱱᱤ ᱦᱚᱲ ᱡᱮᱛᱮ ᱵᱮᱲᱮ ᱯᱩᱬᱤ ᱥᱟᱨᱱᱟ ᱫᱷᱚᱨᱚᱢ ᱛᱮ ᱦᱮᱡ ᱨᱩᱣᱟᱹᱲᱚᱜ ᱮ ᱤᱪᱪᱷᱟᱹ ᱠᱮᱜᱼᱟ, ᱩᱱᱤ ᱦᱚᱲ ᱫᱚᱵᱚ ᱡᱟᱹᱛᱤ ᱨᱩᱣᱟᱹᱲᱮᱭᱟ᱾ ᱡᱚᱢ ᱵᱤᱴᱚᱞ? ᱟᱨ ᱡᱚᱢ ᱵᱤᱴᱚᱞ ᱨᱮᱱᱟᱜ ᱚᱨᱛᱷᱚ ᱫᱚ ᱱᱚᱣᱟ ᱠᱟᱱᱟ, ᱡᱟᱦᱟᱸᱭ ᱦᱚᱲ ᱢᱟᱱᱮ ᱢᱟᱨᱟᱝ ᱨᱩᱣᱟᱹ ᱯᱟᱲᱟᱣ ᱟᱠᱟᱱᱟ ᱱᱤᱡ, ᱛᱚ ᱩᱱᱤ ᱫᱚᱵᱚ ᱡᱚᱢ ᱵᱤᱴᱚᱞ ᱠᱮᱫᱮᱭᱟ᱾ ᱱᱚᱰᱮ ᱡᱟᱦᱟᱸ ᱞᱮᱠᱟ ᱧᱮᱞᱚᱜ ᱠᱟᱱᱟ ᱵᱮᱝᱜᱚᱞ ᱨᱮ, ᱥᱟᱨᱱᱟ ᱫᱷᱚᱨᱚᱢ ᱠᱩᱲᱤ, ᱥᱟᱹᱨᱤ ᱫᱷᱚᱨᱚᱢ ᱠᱚᱲᱟ, ᱱᱚᱰᱮ ᱡᱟᱹᱛᱤ ᱛᱟᱞᱟ ᱦᱩᱭᱩᱜ ᱠᱟᱱᱟ᱾ ᱪᱮᱫ ᱱᱚᱣᱟ ᱫᱚ ᱪᱮᱫ? ᱱᱚᱣᱟ ᱦᱚᱸ ᱵᱟᱲᱟᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱚᱣᱟ ᱦᱚᱸ ᱠᱟᱹᱢᱤᱭᱮᱫᱟ᱾ ᱱᱚᱜᱼᱚᱭ ᱡᱮ ᱥᱟᱨᱱᱟ ᱫᱷᱚᱨᱚᱢ ᱦᱚᱲ ᱛᱮᱦᱮᱧ ᱥᱟᱹᱨᱤ ᱫᱷᱚᱨᱚᱢ ᱨᱮ ᱡᱩᱫᱤ ᱢᱤᱫᱴᱟᱝ ᱠᱩᱲᱤ ᱜᱤᱫᱽᱨᱟᱹᱭ ᱡᱟᱶᱟᱭᱚᱜ ᱠᱟᱱᱟ, ᱛᱟᱦᱚᱞᱮ ᱚᱸᱰᱮ ᱠᱚ ᱡᱟᱹᱛᱤ ᱛᱟᱞᱟᱭᱮ ᱠᱟᱱᱟ, ᱵᱟᱠᱚ ᱡᱟᱹᱛᱤ ᱨᱩᱣᱟᱹᱲᱮ ᱠᱟᱱᱟ, ᱵᱟᱠᱚ ᱡᱚᱢ ᱡᱟᱹᱛᱤᱭᱮ ᱠᱟᱱᱟ᱾ ᱠᱤᱱᱛᱩ ᱱᱚᱰᱮ ᱤᱧ ᱢᱤᱫᱴᱟᱝ ᱡᱤᱱᱤᱥ ᱤᱧ ᱠᱩᱠᱞᱤᱧ ᱫᱚᱦᱚᱭᱟ, ᱥᱟᱨᱟ ᱵᱷᱟᱨᱚᱛ ᱵᱚᱨᱥᱚ ᱨᱤᱱ ᱢᱟᱹᱡᱷᱤ ᱯᱟᱨᱜᱟᱱᱟ ᱠᱚ ᱡᱟᱦᱟᱸ ᱜᱮ ᱢᱮᱱᱟᱜ ᱟᱠᱟᱫ ᱠᱚ, ᱛᱚ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ, ᱱᱚᱣᱟ ᱠᱤᱱ ᱵᱟᱨᱭᱟ ᱫᱷᱚᱨᱚᱢ ᱨᱮᱱᱟᱜ ᱯᱷᱚᱨᱚᱠ ᱵᱟ ᱱᱚᱣᱟ ᱨᱮᱱᱟᱜ ᱵᱷᱮᱜᱮᱫ ᱢᱟᱲᱟᱝ ᱵᱩᱡᱷᱟᱹᱣ ᱨᱮᱱᱟᱜ ᱢᱮᱱᱟᱜᱼᱟ᱾ ᱛᱚ ᱥᱟᱨᱱᱟ ᱫᱷᱚᱨᱚᱢ ᱱᱚᱣᱟ ᱵᱮᱱᱟᱣ ᱞᱮᱱᱟ ᱚᱠᱟᱨᱮ, ᱚᱠᱚᱭᱮ ᱵᱮᱱᱟᱣ ᱞᱮᱫᱼᱟ, ᱛᱤᱥ ᱵᱮᱱᱟᱣ ᱞᱮᱱᱟ? ᱟᱨ ᱱᱚᱣᱟ ᱥᱟᱹᱨᱤ ᱫᱷᱚᱨᱚᱢ ᱡᱟᱦᱟᱸ ᱠᱟᱛᱷᱟ ᱠᱚ ᱞᱟᱹᱭ ᱟᱹᱱᱤᱡ, ᱱᱚᱣᱟ ᱛᱮᱭᱟᱨ ᱞᱮᱱᱟ ᱛᱤᱥᱚᱜ? ᱟᱨ ᱱᱚᱣᱟᱭ ᱵᱮᱱᱟᱣ ᱞᱮᱫᱼᱟ ᱚᱠᱚᱭ? ᱟᱨ ᱱᱚᱣᱟ ᱫᱷᱚᱨᱢᱚ ᱨᱮᱱᱟᱜ ᱠᱟᱹᱢᱤ ᱜᱩᱢᱟᱹᱱ ᱪᱮᱫ ᱢᱮᱱᱟᱜᱼᱟ ᱱᱤᱛ ᱫᱷᱟᱹᱨᱤᱡ ᱛᱮ, ᱚᱱᱟ ᱫᱚ ᱟᱵᱚ ᱵᱟᱵᱚ ᱵᱟᱲᱟᱭᱟ᱾ ᱠᱤᱱᱛᱩ ᱱᱚᱰᱮ ᱡᱮ ᱡᱟᱦᱟᱸᱭ ᱥᱟᱹᱨᱤ ᱫᱷᱚᱨᱚᱢ ᱨᱮ ᱡᱟᱦᱟᱸᱭ ᱢᱟᱹᱡᱷᱤ ᱯᱟᱨᱜᱟᱱᱟ ᱟᱠᱟᱱᱟ ᱵᱟ ᱱᱟᱭᱠᱮ ᱟᱠᱟᱱᱟᱭ, ᱠᱤᱱᱛᱩ ᱩᱱᱤᱭᱟᱜ ᱠᱟᱛᱷᱟ ᱡᱩᱫᱤ ᱵᱚᱱ ᱜᱩᱯᱤᱭᱟ, ᱩᱱᱤ ᱯᱨᱚᱛᱷᱚᱢ ᱚᱠᱚᱭᱮ ᱪᱷᱟᱹᱴᱭᱟᱹᱨ ᱞᱮᱫᱮᱭᱟ? ᱩᱱᱤᱭᱟᱜ ᱪᱷᱩᱛ ᱯᱨᱚᱛᱷᱚᱢ ᱚᱠᱚᱭᱮ ᱯᱷᱮᱲᱟᱣ ᱞᱮᱫᱼᱟ? ᱥᱟᱨᱱᱟ ᱫᱷᱚᱨᱚᱢᱮ ᱯᱷᱮᱲᱟᱣ ᱞᱮᱫᱼᱟ ᱥᱮ ᱥᱟᱹᱨᱤ ᱫᱷᱚᱨᱚᱢᱮ ᱯᱷᱮᱲᱟᱣ ᱞᱮᱫᱼᱟ? ᱡᱩᱫᱤ ᱥᱟᱹᱨᱤ ᱫᱷᱚᱨᱚᱢ ᱦᱩᱭᱮᱱᱟ ᱱᱤᱡ, ᱛᱮᱦᱮᱧ ᱥᱟᱹᱨᱤ ᱫᱷᱚᱨᱚᱢ ᱵᱚᱱ ᱵᱟᱛᱟᱣᱟ ᱥᱮ ᱥᱟᱨᱱᱟ ᱫᱷᱚᱨᱚᱢ ᱵᱚᱱ ᱵᱟᱛᱟᱣᱟ? ᱥᱟᱨᱟ ᱵᱷᱟᱨᱚᱛ ᱵᱚᱨᱥᱚ ᱨᱤᱱ ᱢᱟᱹᱡᱷᱤ ᱯᱟᱨᱜᱟᱱᱟ ᱠᱚ ᱱᱚᱣᱟ ᱪᱤᱱᱛᱟᱹ ᱨᱮᱱᱟᱜ ᱢᱮᱱᱟᱜᱼᱟ, ᱱᱚᱣᱟ ᱵᱩᱡᱷᱟᱹᱣ ᱨᱮᱱᱟᱜ ᱢᱮᱱᱟᱜᱼᱟ ᱡᱮ ᱥᱟᱨᱱᱟ ᱫᱷᱚᱨᱚᱢ ᱦᱚᱲ ᱛᱮᱦᱮᱧ ᱱᱚᱰᱮ ᱠᱚ ᱰᱤᱵᱷᱟᱭᱤᱰ ᱯᱚᱞᱤᱥᱤ, ᱛᱮᱦᱮᱧ ᱱᱚᱣᱟ ᱰᱤᱵᱷᱟᱭᱤᱰ ᱯᱚᱞᱤᱥᱤ ᱡᱟᱦᱟᱸ ᱛᱮᱭᱟᱨ ᱟᱠᱟᱱᱟ ᱵᱟ ᱡᱟᱦᱟᱸᱭ ᱥᱟᱹᱨᱤ ᱫᱷᱚᱨᱚᱢᱮ ᱞᱟᱹᱭᱮᱜᱼᱟ, ᱡᱟᱦᱟᱸᱭ ᱥᱟᱨᱱᱟ ᱫᱷᱚᱨᱚᱢᱮ ᱞᱟᱹᱭᱮᱜᱼᱟ, ᱱᱚᱰᱮ ᱢᱤᱫᱴᱟᱝ ᱥᱟᱨᱱᱟ ᱫᱷᱚᱨᱚᱢ ᱛᱮᱦᱮᱧ ᱪᱷᱩᱴᱠᱤᱭᱟᱫᱮᱭᱟᱭ ᱵᱟ ᱦᱤᱨᱳᱢᱟᱭ ᱠᱟᱱᱟᱭ ᱪᱮᱫᱟᱜ? ᱱᱚᱣᱟ ᱦᱩᱭᱩᱜ ᱠᱟᱱᱟ ᱯᱨᱚᱥᱱᱚ᱾ ᱛᱚ ᱥᱟᱹᱨᱤ ᱫᱷᱚᱨᱚᱢ ᱡᱩᱫᱤ ᱦᱚᱸᱭ ᱢᱮᱱᱮᱜᱼᱟ ᱥᱟᱨᱟ ᱵᱷᱟᱨᱚᱛ ᱵᱚᱨᱥᱚ ᱨᱮ ᱥᱟᱹᱨᱤ ᱫᱷᱚᱨᱚᱢ ᱫᱚ ᱢᱟᱱᱮ ᱡᱚᱢᱥᱤᱢ ᱵᱤᱱᱛᱤ ᱠᱷᱚᱱ ᱦᱮᱡ ᱟᱠᱟᱱᱟ, ᱢᱮᱱᱠᱷᱟᱱ ᱥᱟᱹᱨᱤ ᱫᱷᱚᱨᱚᱢ ᱡᱩᱫᱤ ᱡᱚᱢᱥᱤᱢ ᱵᱤᱱᱛᱤ ᱠᱷᱚᱱ ᱦᱮᱡ ᱟᱠᱟᱱᱟ, ᱡᱚᱢᱥᱤᱢ ᱵᱤᱱᱛᱤ ᱫᱚ ᱢᱤᱫᱴᱟᱝ ᱯᱟᱹᱨᱤᱥ ᱨᱮᱱᱟᱜ ᱵᱚᱸᱜᱟ ᱠᱟᱱᱟ᱾ ᱱᱚᱣᱟ ᱫᱚ ᱠᱳᱱᱳᱥᱤ ᱢᱤᱫᱴᱟᱝ ᱥᱟᱨᱱᱟ ᱢᱟᱱᱮ ᱟᱹᱫᱤᱵᱟᱹᱥᱤ ᱵᱟ ᱥᱟᱱᱛᱟᱲ ᱥᱚᱢᱟᱡᱽ ᱨᱮᱱᱟᱜ ᱵᱚᱸᱜᱟ ᱵᱩᱨᱩ ᱫᱷᱟᱹᱲ ᱫᱚ ᱵᱟᱝ ᱠᱟᱱᱟ᱾ ᱱᱚᱣᱟ ᱦᱩᱭᱩᱜ ᱠᱟᱱᱟ ᱢᱤᱫᱴᱟᱝ ᱯᱟᱹᱨᱤᱥ ᱨᱮᱱᱟᱜ ᱵᱮᱵᱚᱥᱛᱷᱟ ᱠᱟᱱᱟ, ᱡᱟᱦᱟᱸ ᱠᱤ ᱯᱨᱚᱛᱮᱠ ᱯᱟᱹᱨᱤᱥ ᱨᱮ ᱟᱵᱚ ᱟᱹᱫᱤᱵᱟᱹᱥᱤ ᱠᱚ ᱵᱟ ᱥᱟᱱᱛᱟᱲ ᱠᱚ ᱱᱩᱠᱩ ᱯᱟᱹᱨᱤᱥ ᱨᱮᱠᱚ ᱵᱚᱸᱜᱟᱜᱼᱟ᱾ ᱡᱚᱢᱥᱤᱢ ᱵᱤᱱᱛᱤ ᱦᱚᱸ ᱢᱮᱱᱟᱜ ᱜᱮᱭᱟ, ᱠᱤᱱᱛᱩ ᱚᱱᱟ ᱫᱚ ᱯᱨᱚᱠᱨᱤᱛ ᱨᱮ ᱫᱷᱚᱨᱚᱢ ᱫᱚ ᱵᱟᱝ ᱠᱟᱱᱟ᱾ ᱜᱚᱢᱠᱮ, ᱡᱟᱦᱟᱸ ᱞᱮᱠᱟ ᱱᱟᱜ ᱠᱚ ᱞᱟᱹᱭ, ᱡᱟᱦᱟᱸ ᱞᱮᱠᱟ ᱡᱚᱢ ᱡᱟᱹᱛᱤ ᱠᱟᱛᱷᱟ ᱱᱟᱜ, ᱚᱱᱟ ᱥᱟᱨᱱᱟ ᱫᱷᱚᱨᱚᱢ ᱠᱩᱲᱤ, ᱥᱟᱹᱨᱤ ᱫᱷᱚᱨᱚᱢ ᱠᱚᱲᱟ᱾ ᱚᱱᱟ ᱛᱤᱱᱟᱹᱜ ᱞᱟᱹᱠᱛᱤ ᱠᱟᱱᱟ? ᱡᱚᱢ ᱡᱟᱹᱛᱤ, ᱡᱟᱦᱟᱸ ᱵᱚ ᱡᱚᱢ ᱡᱟᱹᱛᱤᱭᱮᱫ ᱠᱚᱣᱟ ᱱᱤᱛ, ᱢᱤᱫᱴᱟᱝ ᱡᱚᱢ ᱡᱟᱹᱛᱤ ᱢᱟ ᱞᱟᱹᱠᱛᱤ ᱢᱟ ᱢᱮᱱᱟᱜ ᱜᱮᱭᱟ ᱱᱤᱛ᱾ ᱱᱚᱣᱟ ᱫᱚ ᱞᱟᱹᱠᱛᱤ ᱠᱟᱱᱟ ᱥᱮ ᱵᱟᱝ? ᱱᱚᱣᱟ ᱡᱚᱢ ᱡᱟᱹᱛᱤ ᱫᱚ ᱞᱟᱹᱠᱛᱤ ᱠᱟᱱ ᱜᱮᱭᱟ ᱱᱤᱛ᱾ ᱡᱮᱦᱮᱛᱩ ᱢᱤᱫᱴᱟᱝ ᱦᱚᱲ ᱡᱩᱫᱤ ᱟᱡᱟᱜ ᱡᱟᱹᱛᱤ ᱠᱷᱚᱱᱮ ᱵᱟᱦᱮᱨ ᱮᱱᱟ, ᱛᱟᱦᱚᱞᱮ ᱩᱱᱤ ᱦᱚᱲ ᱡᱩᱫᱤ ᱫᱩᱥᱨᱟᱹᱭ ᱨᱩᱣᱟᱹᱲ ᱦᱤᱡᱩᱜ ᱠᱟᱱ ᱠᱷᱟᱱ ᱫᱚ ᱩᱱᱤ ᱫᱚ ᱡᱚᱢ ᱡᱟᱹᱛᱤ ᱜᱮ ᱫᱚᱨᱠᱟᱨᱚᱜ ᱠᱟᱱᱟ᱾ ᱵᱟᱝ, ᱡᱟᱦᱟᱸ ᱞᱮᱠᱟᱱᱟᱜ ᱥᱟᱨᱱᱟ ᱫᱷᱚᱨᱚᱢ ᱠᱩᱲᱤ ᱥᱟᱹᱨᱤ ᱫᱷᱚᱨᱚᱢ ᱴᱷᱮᱱ ᱪᱟᱞᱟᱣ ᱮᱱᱟ, ᱱᱚᱣᱟ ᱫᱚ ᱪᱮᱫ ᱱᱤᱦᱟᱹᱛ ᱞᱟᱹᱠᱛᱤ ᱠᱟᱱᱟ? ᱥᱟᱨᱱᱟ ᱫᱷᱚᱨᱚᱢ ᱠᱩᱲᱤ ᱥᱟᱹᱨᱤ ᱫᱷᱚᱨᱚᱢ ᱴᱷᱮᱱ ᱡᱮᱛᱮ ᱵᱮᱲᱮ ᱪᱟᱞᱟᱣ ᱮᱱᱟᱭ, ᱛᱚ ᱱᱚᱰᱮ ᱫᱚ ᱡᱚᱢ ᱡᱟᱹᱛᱤ ᱨᱮᱱᱟᱜ ᱟᱵᱚᱥᱭᱚᱠᱚᱛᱟ ᱫᱚ ᱪᱮᱫ ᱢᱮᱱᱟᱜᱼᱟ? ᱱᱚᱰᱮ ᱟᱵᱚᱥᱭᱚᱠᱚᱛᱟ ᱦᱮᱡ ᱮᱱᱟ ᱚᱠᱟ ᱠᱷᱚᱱ? ᱱᱚᱣᱟ ᱚᱠᱟ ᱵᱮᱵᱚᱥᱛᱷᱟ ᱨᱮ ᱢᱮᱱᱟᱜᱼᱟ? ᱱᱚᱣᱟ ᱛᱤᱱᱟᱹᱝ ᱵᱩᱱᱤᱭᱟᱹᱫ ᱨᱮ ᱵᱮᱱᱟᱣ ᱞᱮᱱᱟ? ᱛᱮᱦᱮᱧ ᱥᱟᱨᱱᱟ ᱫᱷᱚᱨᱚᱢ ᱠᱩᱲᱤ ᱦᱚᱯᱚᱱ ᱠᱟᱱᱟ ᱱᱤᱡ, ᱯᱨᱚᱛᱷᱚᱢ ᱩᱱᱤ ᱥᱟᱨᱱᱟ ᱫᱷᱚᱨᱚᱢ ᱞᱮᱠᱟᱛᱮ ᱪᱷᱟᱹᱴᱭᱟᱹᱨ ᱟᱠᱟᱱᱟ ᱱᱤᱡ᱾ ᱛᱮᱦᱮᱧ ᱥᱟᱹᱨᱤ ᱫᱷᱚᱨᱚᱢ ᱨᱮ ᱡᱟᱦᱟᱸᱭ ᱢᱮᱱᱟᱭ ᱱᱤᱡ, ᱱᱚᱣᱟ ᱥᱟᱹᱨᱤ ᱫᱷᱚᱨᱚᱢ ᱨᱮᱱᱟᱜ ᱵᱮᱵᱚᱥᱛᱷᱟ ᱟᱹᱜᱩ ᱠᱮᱜᱼᱟ ᱚᱠᱚᱭ ᱯᱨᱚᱛᱷᱚᱢ? ᱱᱚᱣᱟ ᱨᱤᱱᱤᱡ ᱵᱟᱹᱭᱨᱤ ᱚᱠᱚᱭ ᱠᱟᱱᱟ? ᱤᱧ ᱫᱚ ᱩᱱᱤ ᱜᱤᱧ ᱯᱟᱱᱛᱮᱭᱮ ᱠᱟᱱᱟ ᱱᱤᱡ᱾ ᱱᱚᱣᱟ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱡᱟᱦᱟᱸᱭ ᱵᱮᱱᱟᱣ ᱠᱮᱜᱼᱟ ᱱᱤᱡ, ᱟᱨ ᱥᱟᱹᱨᱤ ᱫᱷᱚᱨᱚᱢ ᱨᱮ ᱛᱤᱱ ᱟᱸᱴ ᱫᱤᱥᱚᱢ ᱨᱮᱱᱟᱜ ᱮ ᱠᱟᱹᱢᱤ ᱟᱠᱟᱫ ᱟᱨ ᱥᱟᱨᱱᱟ ᱫᱷᱚᱨᱚᱢ ᱨᱮ ᱫᱤᱥᱚᱢ ᱨᱮᱱᱟᱜ ᱛᱤᱱ ᱟᱸᱴ ᱮ ᱠᱟᱹᱢᱤ ᱟᱠᱟᱫ, ᱱᱚᱣᱟ ᱠᱤᱱ ᱵᱟᱨᱭᱟ ᱡᱤᱱᱤᱥ ᱛᱩᱞᱟᱹ ᱡᱚᱠᱷᱟ ᱠᱟᱛᱮ ᱵᱚᱱ ᱧᱮᱞ ᱞᱮᱜᱮ᱾ ᱥᱟᱨᱱᱟ ᱫᱷᱚᱨᱚᱢ ᱚᱠᱟ ᱠᱷᱚᱱ ᱦᱮᱡ ᱟᱠᱟᱱᱟ? ᱛᱮᱦᱮᱧ ᱦᱚᱸ ᱥᱟᱨᱱᱟ ᱫᱷᱚᱨᱚᱢ ᱢᱮᱱᱟᱜᱼᱟ᱾ ᱥᱟᱨᱱᱟ ᱫᱷᱚᱨᱚᱢ ᱛᱟᱦᱮᱱ ᱛᱩᱞᱩᱡ ᱛᱮᱦᱮᱧ ᱵᱚ ᱢᱮᱱᱮᱜᱼᱟ ᱱᱤᱡ ᱥᱟᱹᱨᱤ ᱫᱷᱚᱨᱚᱢ᱾ ᱛᱮᱦᱮᱧ ᱠᱚ ᱢᱮᱱᱮᱜᱼᱟ ᱱᱤᱡ ᱦᱟᱱᱮ ᱟᱥᱟᱢ ᱨᱮ ᱢᱮᱱ ᱠᱮᱜᱼᱟ ᱱᱤᱡ ᱨᱟᱢ ᱦᱤᱱᱫᱩ ᱥᱟᱨᱱᱟ ᱫᱷᱚᱨᱚᱢ᱾ ᱛᱚ ᱱᱚᱣᱟ ᱫᱚ ᱦᱩᱭᱩᱜ ᱠᱟᱱᱟ ᱱᱤᱡ ᱡᱟᱦᱟᱸᱭ ᱠᱤ ᱟᱰᱤᱥᱚᱱᱟᱞ ᱠᱳᱣᱟᱞᱤᱯᱷᱤᱠᱮᱥᱚᱱ ᱦᱚᱲ ᱱᱤᱡᱮᱨᱟᱜ ᱠᱨᱮᱰᱤᱴ ᱟᱨ ᱱᱤᱡᱮᱨᱟᱜ ᱥᱣᱟᱨᱛᱷᱚ ᱵᱟᱠᱷᱨᱟ ᱱᱚᱣᱟ ᱠᱚ ᱵᱮᱱᱟᱣ ᱟᱠᱟᱫ᱾ ᱱᱚᱣᱟ ᱰᱟᱭᱨᱮᱠᱴ ᱤᱧ ᱤᱱᱰᱤᱠᱮᱴᱟ ᱱᱚᱣᱟ ᱡᱤᱱᱤᱥ ᱫᱚ ᱡᱮ ᱥᱟᱨᱱᱟ ᱫᱷᱚᱨᱚᱢ ᱢᱟᱞᱚᱴ ᱨᱮᱱᱟᱜ ᱱᱚᱣᱟ ᱫᱚ ᱵᱮᱵᱚᱥᱛᱷᱟ ᱠᱟᱱᱟ ᱱᱤᱡ, ᱟᱨ ᱚᱱᱟ ᱠᱷᱚᱱ ᱫᱚ ᱪᱮᱫ ᱦᱚᱸ ᱵᱟᱝ ᱠᱟᱱᱟ᱾ ᱥᱟᱨᱱᱟ ᱫᱷᱚᱨᱚᱢ ᱢᱟ ᱢᱮᱱᱟᱜ ᱟᱹᱫᱤᱵᱟᱹᱥᱤ ᱠᱚᱣᱟᱜ, ᱱᱚᱣᱟ ᱢᱟ ᱟᱹᱫ ᱵᱩᱱᱤᱭᱟᱹᱫ ᱠᱷᱚᱱ ᱢᱮᱱᱟᱜᱼᱟ᱾ ᱥᱤᱧ ᱪᱟᱸᱫᱚ ᱱᱚᱣᱟ ᱫᱷᱟᱹᱨᱛᱤ ᱨᱮ ᱛᱤᱱ ᱡᱚᱦᱚᱜ ᱚᱯᱷᱚᱞ ᱮᱱᱟ, ᱫᱷᱟᱹᱨᱛᱤ ᱛᱤᱱ ᱡᱚᱦᱚᱜ ᱵᱮᱱᱟᱣ ᱮᱱᱟ, ᱩᱱ ᱡᱚᱦᱚᱜ ᱠᱷᱚᱱᱟᱜ ᱥᱟᱹᱨᱤ ᱫᱷᱚᱨᱚᱢ ᱢᱮᱱᱟᱜᱼᱟ ᱱᱤᱡ᱾ ᱛᱚ ᱛᱮᱦᱮᱧ ᱚᱱᱟ ᱫᱚᱱ ᱯᱟᱨᱚᱢ ᱠᱟᱛᱮ ᱛᱮᱦᱮᱧᱚᱜ ᱵᱚ ᱵᱮᱱᱟᱣᱮᱜᱼᱟ ᱥᱟᱹᱨᱤ ᱫᱷᱚᱨᱚᱢ, ᱚᱠᱚᱭ ᱵᱤᱫᱤᱱ ᱫᱷᱚᱨᱚᱢ, ᱚᱠᱚᱭ ᱟᱹᱫᱤᱵᱟᱹᱥᱤ ᱫᱷᱚᱨᱚᱢ, ᱚᱠᱚᱭ ᱥᱟᱹᱨᱤ ᱥᱟᱨᱱᱟ ᱫᱷᱚᱨᱚᱢ, ᱚᱠᱚᱭ ᱥᱟᱹᱨᱤ ᱫᱷᱚᱨᱚᱢ, ᱱᱩᱱᱟᱹᱝ ᱫᱷᱚᱨᱚᱢ ᱵᱮᱱᱟᱣ ᱨᱮᱱᱟᱜ ᱟᱵᱚᱥᱭᱚᱠᱚᱛᱟ ᱪᱮᱫ ᱢᱮᱱᱟᱜᱼᱟ? ᱱᱚᱣᱟ ᱨᱮ ᱱᱤᱥᱪᱤᱛ ᱵᱷᱟᱵᱽ ᱨᱮ ᱥᱣᱟᱨᱛᱷᱚ ᱢᱮᱱᱟᱜᱼᱟ ᱱᱤᱡ᱾ ᱟᱨ ᱱᱚᱣᱟ ᱨᱤᱱ ᱫᱚ ᱥᱚᱛᱨᱩ ᱠᱚ ᱡᱩᱫᱟᱹ ᱜᱮᱭᱟ ᱱᱤᱡ᱾ ᱟᱨ ᱩᱱᱠᱩ ᱥᱚᱛᱨᱩ ᱢᱟᱫᱽᱫᱷᱚᱢ ᱛᱮᱜᱮ ᱱᱚᱣᱟ ᱫᱚ ᱦᱩᱭᱩᱜ ᱠᱟᱱᱟ ᱱᱤᱡ, ᱵᱟᱝᱠᱷᱟᱱ ᱥᱟᱨᱱᱟ ᱫᱷᱚᱨᱚᱢ ᱛᱮᱦᱮᱧ ᱵᱚ ᱦᱤᱨᱚᱢᱟᱜ ᱠᱟᱱᱟ ᱪᱮᱫ ᱠᱷᱟᱹᱛᱤᱨ? ᱠᱤᱪᱷᱩ ᱜᱟᱱ ᱟᱹᱫᱤᱵᱟᱹᱥᱤ ᱠᱚ ᱞᱟᱹᱭᱮᱫᱼᱟ, ᱢᱟᱱᱮ ᱥᱟᱱᱛᱟᱲ ᱫᱚ, ᱥᱟᱱᱛᱟᱲ ᱦᱚᱲ ᱢᱩᱱᱰᱟ ᱠᱚ ᱡᱚᱛᱚ ᱥᱚᱱᱟᱛᱚᱱ ᱫᱷᱚᱨᱚᱢ᱾ ᱥᱚᱱᱟᱛᱚᱱ ᱫᱷᱚᱨᱚᱢ ᱤᱫᱤ ᱠᱟᱛᱮ ᱡᱟᱦᱟᱸ ᱞᱮᱠᱟᱱᱟᱜ ᱵᱷᱩᱵᱽᱱᱮᱥᱚᱨ ᱨᱮ ᱡᱟᱦᱟᱸ ᱞᱮᱠᱟ ᱦᱤᱡᱩᱜ ᱠᱟᱱ ᱫᱤᱱ ᱟᱹᱰᱤ ᱢᱟᱨᱟᱝ ᱨᱮᱞᱤ᱾ ᱪᱮᱫ ᱵᱤᱱ ᱢᱮᱛᱟ ᱠᱚᱣᱟ? ᱚᱱᱟ ᱠᱚᱨᱮ ᱵᱟᱝ ᱥᱮ? ᱚᱱᱟ ᱥᱚᱢᱯᱩᱨᱱᱚ ᱵᱷᱟᱵᱽ ᱨᱮ ᱵᱷᱩᱞ ᱠᱟᱱᱟ᱾ ᱥᱟᱹᱨᱤ ᱫᱷᱚᱨᱚᱢ ᱡᱟᱦᱟᱸᱭ ᱵᱟ ᱥᱚᱱᱟᱛᱚᱱ ᱫᱷᱚᱨᱚᱢ ᱡᱮ ᱟᱹᱫᱤᱵᱟᱹᱥᱤ ᱠᱟᱱᱟ ᱠᱚ, ᱱᱚᱣᱟ ᱵᱮᱵᱚᱥᱛᱷᱟ ᱚᱠᱚᱭ ᱵᱮᱱᱟᱣ ᱠᱮᱜᱼᱟ? ᱥᱚᱱᱟᱛᱚᱱ ᱫᱷᱚᱨᱢᱚ ᱢᱟ ᱦᱤᱱᱫᱩ ᱠᱚᱣᱟᱜ ᱠᱟᱱᱟ ᱱᱤ᱾ ᱦᱤᱱᱫᱩ ᱢᱟ ᱥᱟᱨᱟ ᱵᱷᱟᱨᱚᱛ ᱵᱚᱨᱥᱚ ᱨᱮ ᱫᱷᱚᱨᱢᱚ ᱢᱮᱱᱛᱮ ᱜᱚᱱᱱᱚ ᱜᱮ ᱵᱟᱹᱱᱩᱜ ᱟᱱᱟ᱾ ᱦᱤᱱᱫᱩ ᱫᱷᱚᱨᱢᱚ ᱨᱮᱱᱟᱜ ᱠᱳᱱᱳᱥᱤ ᱥᱚᱛᱟ ᱵᱟᱹᱱᱩᱜ ᱟᱱᱟ᱾ ᱦᱤᱱᱫᱩ ᱫᱷᱚᱨᱢᱚ ᱫᱚ ᱱᱚᱣᱟ ᱥᱟᱨᱟ ᱵᱷᱟᱨᱚᱛ ᱨᱮ ᱡᱩᱫᱤ ᱩᱲᱤᱭᱟᱜ ᱢᱮᱱᱟᱜ ᱟᱹᱱᱤᱡ, ᱚᱱᱟ ᱦᱩᱭᱩᱜ ᱠᱟᱱ ᱛᱟᱠᱚᱣᱟ ᱥᱚᱱᱟᱛᱚᱱ ᱫᱷᱚᱨᱢᱚ᱾ ᱛᱮᱦᱮᱧ ᱱᱚᱣᱟ ᱟᱹᱫᱤᱵᱟᱹᱥᱤ, ᱢᱩᱰᱟᱹ, ᱞᱟᱲᱠᱟ ᱡᱟᱦᱟᱸ ᱜᱮ ᱢᱮᱱᱟᱜ ᱵᱚᱱᱟ, ᱡᱩᱫᱤ ᱩᱱᱠᱩ ᱥᱚᱱᱟᱛᱚᱱ ᱫᱷᱚᱨᱢᱚ ᱛᱮᱠᱚ ᱟᱹᱭᱩᱨᱮᱫ ᱠᱚᱣᱟ, ᱱᱚᱣᱟ ᱫᱚ ᱵᱷᱩᱞ ᱠᱟᱱᱟ᱾ ᱟᱨ ᱚᱸᱰᱮ ᱫᱚ ᱟᱵᱚ ᱟᱹᱫᱤᱵᱟᱹᱥᱤ ᱠᱚ ᱥᱮᱱᱚᱜ ᱨᱮᱱᱟᱜ ᱞᱟᱹᱠᱛᱤ ᱫᱚ ᱵᱟᱝ ᱠᱟᱱᱟ ᱱᱤᱡ᱾ ᱩᱱᱠᱩ ᱟᱵᱚ ᱫᱷᱚᱨᱢᱚ ᱰᱤᱵᱷᱟᱭᱤᱰ ᱠᱚ ᱵᱮᱱᱟᱣᱮᱫᱼᱟ ᱱᱤᱡ᱾ ᱫᱷᱚᱨᱢᱚ ᱠᱷᱚᱱ ᱠᱚ ᱪᱷᱟᱰᱟᱣ ᱵᱚᱱᱟ, ᱮᱵᱚᱝ ᱥᱚᱨᱠᱟᱨᱟᱜ ᱱᱚᱣᱟ ᱫᱚ ᱦᱩᱭᱩᱜ ᱠᱟᱱᱟ ᱰᱤᱞᱤᱥᱴᱤᱝ ᱵᱮᱵᱚᱥᱛᱷᱟ ᱠᱟᱱᱟ ᱱᱤᱡ᱾ ᱥᱟᱨᱱᱟ ᱫᱷᱚᱨᱚᱢ ᱡᱟᱦᱟᱸ ᱢᱩᱵᱷᱢᱮᱱᱴ ᱠᱟᱱᱟ ᱱᱤᱡ, ᱚᱱᱟ ᱥᱟᱨᱱᱟ ᱫᱷᱚᱨᱚᱢ ᱡᱤᱢᱛᱤ ᱟᱞᱚ ᱦᱩᱭᱩᱜ ᱢᱟ ᱱᱚᱣᱟ ᱥᱟᱨᱟ ᱵᱷᱟᱨᱚᱛ ᱵᱚᱨᱥᱚ ᱨᱮ, ᱱᱚᱣᱟ ᱨᱮᱱᱟᱜ ᱰᱤᱵᱷᱟᱭᱤᱰ ᱯᱚᱞᱤᱥᱤ ᱫᱚ ᱚᱱᱟᱭ ᱠᱚᱨᱟᱣᱮᱫᱼᱟ᱾ ᱱᱚᱣᱟ ᱦᱩᱭᱩᱜ ᱠᱟᱱᱟ ᱥᱚᱢᱚᱥᱥᱟ᱾ ᱠᱩᱲᱢᱤ ᱠᱚ ᱡᱟᱦᱟᱸ ᱞᱮᱠᱟ ᱮᱥᱴᱤ ᱨᱮ ᱢᱮᱥᱟ ᱥᱟᱱᱟ ᱠᱩᱲᱢᱤ ᱢᱟᱲᱟᱝ ᱠᱚ ᱛᱟᱦᱮᱸ ᱠᱟᱱᱟ ᱮᱥᱴᱤ, ᱱᱩᱠᱩ ᱠᱚ ᱪᱟᱞᱟᱣ ᱮᱱᱟ ᱱᱤᱡ ᱡᱮᱱᱟᱨᱟᱞ ᱛᱮ᱾ ᱠᱩᱲᱢᱤ ᱠᱚ ᱡᱮᱛᱮ ᱵᱮᱲᱮ ᱡᱮᱱᱟᱨᱟᱞ ᱨᱮᱠᱚ ᱠᱚᱪᱞᱚᱱ ᱠᱮᱫ ᱠᱚᱣᱟ, ᱚᱸᱰᱮ ᱠᱚ ᱥᱟᱥᱚᱱ ᱠᱮᱫ ᱠᱚᱣᱟ, ᱯᱩᱬᱤ ᱠᱚ ᱫᱟᱹᱲ ᱨᱩᱣᱟᱹᱲ ᱠᱟᱱᱟ᱾ ᱴᱷᱤᱠ ᱚᱱᱠᱟ ᱜᱮ ᱛᱮᱦᱮᱧ ᱦᱚᱸ ᱡᱟᱦᱟᱸᱭ ᱜᱮ ᱱᱟᱦᱟᱜ ᱱᱚᱜᱼᱚᱭ ᱡᱮ ᱡᱟᱦᱟᱸᱭ ᱪᱟᱞᱟᱜ ᱠᱟᱱᱟ ᱥᱚᱱᱟᱛᱚᱱ ᱫᱷᱚᱨᱢᱚ ᱛᱮ, ᱠᱤ ᱡᱟᱦᱟᱸᱭ ᱪᱟᱞᱟᱜ ᱠᱟᱱᱟ ᱱᱤᱡ ᱥᱟᱹᱨᱤ ᱫᱷᱚᱨᱚᱢ ᱛᱮ, ᱠᱤ ᱡᱟᱦᱟᱸᱭ ᱪᱟᱞᱟᱜ ᱠᱟᱱᱟ ᱱᱤᱡ ᱵᱤᱫᱤᱱ ᱫᱷᱚᱨᱚᱢ ᱛᱮ, ᱠᱤ ᱡᱟᱦᱟᱸᱭ ᱪᱟᱞᱟᱜ ᱠᱟᱱᱟ ᱠᱷᱨᱤᱥᱴᱤᱭᱟᱱ ᱫᱷᱚᱨᱚᱢ ᱛᱮ, ᱵᱷᱚᱵᱤᱥᱥᱚᱛ ᱨᱮ ᱚᱱᱟ ᱚᱵᱚᱥᱛᱷᱟ ᱜᱮ ᱩᱱᱤ ᱦᱚᱸᱭ ᱵᱷᱳᱜᱽ ᱟᱹᱱᱤᱡ᱾ ᱚᱱᱟ ᱚᱵᱚᱥᱛᱷᱟ ᱡᱮᱛᱮ ᱵᱮᱲᱮ ᱱᱟᱦᱟᱜ ᱮ ᱵᱷᱳᱜᱟ, ᱩᱱ ᱡᱚᱦᱚᱜ ᱯᱷᱮᱨᱮ ᱫᱟᱹᱲ ᱨᱩᱣᱟᱹᱲᱚᱜᱼᱟ ᱱᱟᱦᱟᱜ ᱥᱟᱨᱱᱟ ᱫᱷᱚᱨᱚᱢ ᱛᱮᱜᱮ᱾ ᱢᱮᱱᱟᱭ, "ᱟᱞᱮ ᱦᱚᱸ ᱥᱟᱨᱱᱟ ᱫᱷᱚᱨᱚᱢ ᱦᱚᱲ ᱜᱮ", ᱩᱱ ᱡᱚᱦᱚᱜ ᱠᱷᱟᱱᱮ ᱢᱮᱱᱟ ᱱᱤᱡ ᱱᱟᱦᱟᱜ᱾ ᱡᱤᱢᱛᱤ ᱱᱤᱛᱚᱜ ᱠᱩᱲᱢᱤ ᱠᱚ ᱡᱟ ᱚᱵᱚᱥᱛᱷᱟ ᱨᱮᱠᱚ ᱧᱩᱨ ᱟᱠᱟᱱᱟ᱾ ᱛᱮᱬᱩ ᱱᱚᱰᱮ ᱢᱤᱫᱴᱮᱱ ᱩᱫᱟᱦᱚᱨᱚᱱ ᱧᱮᱞᱚᱜ ᱠᱟᱱᱟ ᱱᱤᱡ, ᱢᱮᱫ ᱥᱟᱢᱱᱟ ᱨᱮᱵᱚᱱ ᱧᱮᱞᱮᱜᱼᱟ ᱡᱮ ᱥᱟᱹᱨᱤ ᱛᱮᱦᱚᱸ ᱥᱟᱲᱟ ᱠᱩᱲᱢᱤ ᱠᱚᱠᱚ ᱡᱮᱱᱟᱨᱟᱞ ᱞᱮᱱᱟ, ᱩᱱ ᱡᱚᱦᱚᱜ ᱱᱚᱝᱠᱟ ᱜᱮᱠᱚ ᱟᱱᱫᱳᱞᱚᱱ ᱠᱮᱜᱼᱟ, ᱱᱚᱝᱠᱟ ᱜᱮᱠᱚ ᱥᱚᱝᱜᱚᱴᱷᱚᱱ ᱠᱚ ᱵᱮᱱᱟᱣ ᱠᱮᱜᱼᱟ, ᱮᱵᱚᱝ ᱮᱥᱴᱤ ᱠᱷᱚᱱ ᱩᱱᱠᱩ ᱠᱚ ᱪᱟᱞᱟᱣ ᱮᱱᱟ ᱡᱮᱱᱟᱨᱟᱞ᱾ ᱚᱸᱰᱮ ᱡᱮᱛᱮ ᱵᱮᱲᱮ ᱠᱚ ᱥᱟᱥᱚᱱ ᱠᱮᱫ ᱠᱚᱣᱟ, ᱚᱸᱰᱮᱱᱟᱜ ᱡᱟᱦᱟᱸ ᱠᱚᱪᱞᱚᱱ ᱵᱟᱠᱚ ᱥᱟᱦᱟᱣ ᱞᱮᱫ ᱠᱷᱟᱱ ᱫᱚ ᱱᱤᱛᱚᱜ ᱠᱚ ᱦᱤᱡᱩᱜ ᱠᱟᱱᱟ ᱮᱥᱴᱤ ᱛᱮ᱾ ᱟᱨ ᱱᱚᱣᱟ ᱚᱵᱚᱥᱛᱷᱟ ᱜᱮ ᱦᱩᱭᱩᱜᱼᱟ ᱥᱟᱹᱨᱤ ᱫᱷᱚᱨᱚᱢᱟᱜ, ᱱᱚᱣᱟ ᱚᱵᱚᱥᱛᱷᱟ ᱜᱮ ᱦᱩᱭᱩᱜᱼᱟ ᱥᱚᱱᱟᱛᱚᱱ ᱫᱷᱚᱨᱚᱢᱟᱜ᱾ ᱡᱟᱦᱟᱸᱭ ᱠᱚ ᱢᱮᱥᱟᱜ ᱠᱟᱱᱟ, ᱡᱟᱦᱟᱸᱭ ᱠᱚ ᱠᱷᱨᱤᱥᱴᱤᱭᱟᱱ ᱟᱠᱟᱱᱟ ᱠᱚ, ᱡᱟᱦᱟᱸᱭ ᱠᱚ ᱵᱤᱫᱤᱱ ᱫᱷᱚᱨᱚᱢ ᱟᱠᱟᱱᱟ, ᱱᱩᱠᱩ ᱚᱱᱟ ᱚᱵᱚᱥᱛᱷᱟ ᱠᱚ ᱵᱷᱳᱜᱟ ᱢᱤᱫ ᱫᱤᱱ ᱦᱤᱞᱳᱜ᱾ ᱟᱨ ᱵᱮᱥᱤ ᱫᱤᱱ ᱫᱚ ᱥᱚᱢᱚᱭ ᱵᱟᱹᱱᱩᱜ ᱟᱱᱟ᱾ ᱟᱨ 5-10 ᱵᱚᱨᱥᱚ ᱯᱚᱨᱮ ᱠᱷᱟᱱ ᱜᱮ ᱱᱩᱠᱩ ᱦᱚᱸ ᱚᱱᱟ ᱚᱵᱚᱥᱛᱷᱟ ᱨᱮᱠᱚ ᱦᱤᱡᱩᱜᱼᱟ, ᱯᱩᱱᱤ ᱥᱟᱨᱱᱟ ᱫᱷᱚᱨᱚᱢ ᱛᱮᱠᱚ ᱨᱩᱣᱟᱹᱲᱟ᱾ ᱥᱟᱨᱱᱟ ᱫᱷᱚᱨᱚᱢ ᱫᱚ ᱥᱤᱧ ᱪᱟᱸᱫᱚ, ᱧᱤᱫᱟᱹ ᱪᱟᱸᱫᱚ, ᱫᱷᱟᱹᱨᱛᱤ, ᱤᱯᱤᱞ ᱮᱸᱜᱮᱞ ᱟᱨ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱫᱩᱲᱩᱵ ᱠᱟᱛᱮ ᱥᱟᱨᱱᱟ ᱫᱷᱚᱨᱚᱢ ᱫᱚᱠᱚ ᱵᱮᱱᱟᱣ ᱞᱮᱫ ᱛᱟᱦᱮᱸ ᱫᱚ ᱩᱱ ᱡᱚᱦᱚᱜ᱾ ᱠᱤᱱᱛᱩ ᱱᱚᱣᱟ ᱥᱟᱨᱱᱟ ᱫᱷᱚᱨᱚᱢ ᱛᱮᱦᱮᱧ ᱡᱟᱦᱟᱸᱭ ᱦᱤᱨᱠᱟᱹᱣᱟᱜ ᱠᱟᱱᱟ, ᱛᱮᱦᱮᱧ ᱡᱟᱦᱟᱸᱭ ᱱᱚᱣᱟ ᱯᱨᱚᱛᱤ ᱵᱷᱮᱜᱮᱫᱮᱜᱼᱟᱭ, ᱱᱚᱣᱟ ᱯᱨᱚᱛᱤ ᱵᱤᱨᱩᱫᱷᱮ ᱨᱚᱲ ᱠᱟᱱᱟ, ᱩᱱᱤᱭᱟᱜ ᱚᱵᱚᱥᱛᱷᱟ ᱫᱚ ᱟᱜᱟᱢᱤ ᱫᱤᱱ ᱨᱮᱫᱚ ᱵᱚᱦᱩᱛ ᱥᱟᱝᱜᱷᱟᱛᱤᱠ ᱜᱮᱭᱟ᱾ ᱥᱟᱱᱟᱢ ᱠᱚᱜᱮ ᱥᱟᱹᱜᱩᱱ ᱡᱚᱦᱟᱨ᱾